ᱟᱢ ᱥᱟᱱᱛᱟᱲ ᱪᱮᱞᱟ ᱚᱠᱟ ᱠᱷᱚᱱᱟᱢ ᱞᱟᱹᱭ ᱢᱮᱥᱮ? ᱥᱟᱱᱛᱟᱲ ᱪᱮᱞᱟ, ᱦᱳᱭ᱾ ᱟᱯᱮ ᱢᱩᱰᱟᱹ ᱠᱩᱲᱤ ᱫᱚ ᱵᱟᱹᱱᱩᱜ ᱠᱚᱣᱟ? ᱦᱳᱭ᱾ ᱱᱩᱭ ᱜᱮᱢ ᱯᱚᱴᱟᱣ ᱧᱟᱢᱮ ᱠᱟᱱᱟ᱾ ᱢᱩᱰᱟᱹ ᱵᱟᱹᱱᱩᱜ ᱠᱚᱣᱟ? ᱱᱩᱭ ᱜᱮᱢ ᱯᱚᱴᱟᱣ ᱧᱟᱢᱮ ᱠᱟᱱᱟ᱾ ᱵᱟᱝ ᱠᱟᱱᱟᱭ᱾ ᱦᱟᱹᱱᱤ ᱦᱚᱸ ᱠᱩᱥᱤᱜ ᱠᱟᱱ ᱫᱚ᱾ ᱵᱟᱝᱟ, ᱵᱟᱱᱟᱨ ᱜᱮ ᱫᱷᱩᱞᱟᱹᱭ ᱠᱤᱱ ᱯᱮ, ᱵᱮᱥ ᱫᱷᱟᱨᱟ᱾ ᱪᱮᱫ ᱮᱢ ᱫᱷᱩᱞᱟᱹᱭ ᱠᱤᱱᱟ? ᱵᱷᱮᱡᱟ ᱫᱷᱩᱞᱟᱹᱭ ᱠᱤᱱ ᱯᱮ᱾ ᱢᱟᱭᱟ, ᱵᱟᱹᱦᱩ ᱛᱟᱯᱮ᱾ ᱵᱟᱹᱦᱩ ᱠᱩᱲᱤ ᱦᱚᱸ ᱜᱤᱫᱽᱨᱟᱹ ᱯᱤᱫᱽᱨᱟᱹ ᱞᱟᱡᱟᱢ ᱵᱩᱡᱷᱟᱹᱣ ᱪᱮ ᱵᱟᱝ?